ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱤᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱠᱟᱱᱟ᱾ ᱰᱟᱭᱨᱮᱠᱴ ᱥᱟᱯᱷᱟ ᱠᱟᱛᱷᱟᱧ ᱚᱞᱟᱢ ᱠᱟᱱᱟ, ᱤᱧ ᱫᱚᱧ ᱥᱨᱤᱨᱟᱢ ᱠᱟᱱᱟ᱾ ᱰᱟᱭᱨᱮᱠᱴ ᱥᱟᱯᱷᱟ ᱠᱟᱛᱷᱟᱧ ᱨᱚᱲᱟᱢ ᱠᱟᱱᱟ ᱟᱨ ᱮᱜᱮᱨ ᱢᱮ, ᱵᱷᱤᱛᱨᱤ ᱧᱩᱛᱩᱢ ᱪᱩᱞᱤ ᱠᱟᱱ ᱛᱟᱢᱟ, ᱵᱩᱡᱷᱟᱹᱣ? ᱡᱷᱟᱲᱠᱷᱚᱸᱰ ᱯᱚᱱᱚᱛ ᱜᱳᱰᱰᱟ ᱡᱮᱞᱟ ᱵᱳᱣᱟᱲᱤᱪᱚᱨ ᱛᱷᱟᱱᱟ ᱮᱞᱟᱠᱟ ᱠᱷᱚᱱ ᱢᱤᱫ ᱵᱷᱚᱨᱚᱢ ᱱᱟᱥᱟᱣ ᱨᱮᱭᱟᱜ ᱠᱷᱚᱵᱚᱨ ᱧᱟᱢ ᱟᱠᱟᱱᱟ᱾ ᱵᱳᱣᱟᱲᱤᱪᱚᱨ ᱛᱷᱟᱱᱟ ᱮᱞᱟᱠᱟ ᱨᱮᱭᱟᱜ ᱢᱤᱫᱷᱤ ᱯᱚᱧᱪᱟᱭᱮᱛ ᱟᱣᱛᱟ ᱨᱮ ᱢᱮᱱᱟᱜ ᱠᱩᱞᱦᱩᱣᱟ ᱟᱛᱳ ᱨᱮᱱ ᱢᱤᱫ ᱠᱩᱪᱤ ᱩᱢᱮᱨ ᱥᱟᱱᱛᱟᱲ ᱠᱩᱲᱤ ᱜᱤᱫᱟᱹᱨ 40 ᱥᱮᱨᱢᱟ ᱩᱢᱮᱨ ᱨᱮᱱ ᱢᱤᱫ ᱵᱷᱚᱱᱰᱚ ᱵᱟᱵᱟᱣᱟᱜ ᱛᱤ ᱛᱮ ᱱᱟᱦᱟᱪᱟᱨ ᱦᱚᱪᱚ ᱟᱠᱟᱱᱟ᱾ ᱛᱟᱭᱚᱢ ᱛᱮ ᱚᱱᱟ ᱟᱛᱳ ᱦᱚᱲ ᱠᱚ ᱵᱟᱲᱟᱭ ᱧᱟᱢ ᱠᱮᱫ ᱠᱷᱟᱱ ᱩᱱᱤ ᱦᱚᱲ ᱫᱚ ᱚᱛᱟ ᱩᱞᱤ ᱠᱚ ᱫᱟᱞ ᱠᱮᱫᱮ ᱠᱷᱟᱱ ᱦᱟᱥᱯᱟᱛᱟᱞ ᱤᱫᱤ ᱦᱚᱨ ᱨᱮᱭ ᱜᱚᱡ ᱮᱱᱟ᱾ ᱪᱚᱞ ᱮᱱᱠᱷᱟᱱ ᱜᱷᱚᱴᱚᱱᱟ ᱨᱮᱭᱟᱜ ᱥᱟᱹᱨᱤ ᱛᱮᱫ ᱪᱮᱫ ᱠᱟᱱᱟ, ᱟᱞᱮ ᱨᱮᱱ ᱠᱷᱚᱵᱚᱨᱤᱭᱟᱹ ᱫᱤᱱᱮᱥ ᱦᱮᱢᱵᱨᱚᱢ ᱟᱨ ᱡᱤᱛᱮᱱᱫᱨᱚ ᱠᱤᱥᱠᱩᱣᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ᱾ ᱚ, ᱚᱱᱟ ᱫᱚ ᱱᱚᱝᱠᱟᱭᱮᱱᱟ, ᱴᱷᱤᱠ? ᱦᱮᱸ᱾ ᱚᱸᱰᱮᱱᱤᱡ ᱠᱩᱞᱦᱩ ᱟᱛᱳ ᱨᱮᱱ ᱢᱤᱫᱴᱮᱡ ᱠᱚᱲᱟᱭ ᱛᱟᱦᱮᱸ ᱠᱟᱱᱟ, ᱚᱠᱚᱭ ᱫᱚ 40 ᱵᱚᱨᱥᱤ ᱞᱟᱜᱽᱵᱷᱟᱜᱽ ᱢᱮᱱᱟᱭᱟ ᱩᱢᱮᱨ᱾ ᱦᱮᱸ, ᱦᱮᱸ᱾ ᱟᱨ ᱚᱱᱟ ᱟᱛᱳ ᱨᱮᱱ ᱜᱮ ᱢᱤᱫᱴᱮᱡ ᱠᱩᱲᱤ ᱜᱤᱫᱽᱨᱟᱹᱭ ᱛᱟᱦᱮᱸ ᱠᱟᱱᱟ, ᱞᱟᱜᱽᱵᱷᱟᱜᱽ 10 ᱭᱟ 12 ᱥᱟᱞᱮ ᱦᱩᱭᱩᱜᱼᱟ᱾ ᱦᱮᱸ᱾ ᱟᱫᱚ ᱩᱱᱤ ᱫᱚ ᱢᱚᱝᱜᱚᱞ ᱦᱤᱞᱳᱜ ᱨᱮ ᱟᱜᱽᱣᱟ ᱠᱮᱫᱮᱭᱟᱭ᱾ ᱦᱮᱸ, ᱦᱮᱸ᱾ ᱟᱨ ᱟᱜᱽᱣᱟ ᱠᱟᱛᱮ ᱩᱱᱤ ᱫᱚ ᱛᱷᱚᱲᱟ ᱜᱟᱱ, ᱪᱮᱫ ᱠᱚ ᱢᱮᱛᱟᱣᱟᱜᱼᱟ, ᱚᱡᱷᱟ ᱴᱟᱭᱤᱯ ᱦᱚᱸᱭ ᱠᱟᱹᱢᱤ ᱧᱚᱜᱟ, ᱟᱨ ᱛᱷᱚᱲᱟ ᱜᱟᱱ ᱫᱤᱢᱟᱜᱽ ᱦᱚᱸ ᱤᱱᱟᱹᱜ ᱵᱟᱝ ᱤᱭᱟᱹ ᱛᱟᱭᱟ ᱯᱟᱥᱮᱡ᱾ ᱠᱚᱲᱟ, ᱠᱚᱲᱟ᱾ ᱠᱚᱲᱟᱣᱟᱜ᱾ ᱦᱮᱸ᱾ ᱟᱫᱚ ᱤᱫᱤ ᱠᱮᱫᱮ ᱠᱷᱟᱡ ᱩᱱᱤ ᱫᱚ ᱯᱩᱨᱟᱹ ᱚᱱᱛᱮ ᱵᱩᱨᱩ ᱨᱮ ᱩᱱᱤ ᱫᱚᱭ ᱛᱚᱞ ᱞᱟᱸᱜᱟ ᱠᱮᱫᱮᱭᱟ, ᱩᱱᱤ ᱠᱩᱲᱤ ᱜᱤᱫᱽᱨᱟᱹ᱾ ᱦᱮᱸ᱾ ᱦᱮᱸ᱾ ᱟᱫᱚ ᱪᱮᱫ ᱞᱮᱠᱟ ᱪᱚ ᱠᱟᱡᱟᱠ ᱠᱚ ᱠᱷᱚᱡᱽᱵᱤᱱ ᱠᱮᱫᱮᱭᱟ ᱟᱛᱳ ᱨᱮᱱ ᱦᱚᱲ ᱢᱤᱞᱟᱹᱣ ᱠᱟᱛᱮ᱾ ᱦᱮᱸ᱾ ᱛᱚ ᱵᱟᱠᱚ ᱧᱟᱢ ᱞᱮᱫᱮᱭᱟ᱾ ᱦᱮᱸ᱾ ᱛᱚ ᱚᱱᱮ ᱞᱚᱠᱠᱷᱤᱵᱟᱨ ᱦᱤᱞᱳᱜ ᱫᱚ ᱚᱱᱮ ᱨᱳᱦᱲᱤ ᱱᱟᱨᱟᱭᱚᱱᱯᱩᱨ ᱚᱱᱛᱮ ᱨᱮ ᱮᱱᱛᱮ ᱪᱟᱨᱪᱟ ᱨᱮᱭᱟᱜ ᱢᱚᱦᱚᱞ ᱵᱮᱱᱟᱣ ᱮᱱᱟ᱾ ᱱᱚᱝᱠᱟ ᱱᱚᱝᱠᱟ ᱢᱤᱫᱴᱮᱡ ᱜᱤᱫᱽᱨᱟᱹ ᱠᱚ ᱟᱹᱛᱠᱤᱨ ᱠᱟᱫᱮᱭᱟᱭ᱾ ᱛᱚ ᱚᱱᱛᱮᱱ ᱠᱚ ᱦᱚᱲ ᱠᱚ ᱥᱟᱵ ᱠᱮᱫᱮᱭᱟ᱾ ᱩᱱᱤ ᱵᱟᱵᱟ ᱦᱚᱲ ᱮᱱᱛᱮ ᱠᱚ ᱥᱟᱵ ᱠᱮᱫᱮᱭᱟ, ᱩᱱᱤ ᱠᱚᱲᱟ᱾ ᱦᱮᱸ᱾ ᱥᱟᱵ ᱠᱟᱛᱮ ᱩᱱᱠᱩ ᱫᱚ ᱠᱩᱞᱦᱩ ᱨᱮᱱ ᱦᱚᱲ ᱠᱚ ᱠᱷᱚᱵᱚᱨᱟᱫ ᱠᱚᱣᱟ᱾ ᱦᱮᱸ᱾ ᱟᱨ ᱠᱷᱚᱵᱚᱨ ᱠᱟᱛᱮ ᱩᱱᱤ ᱫᱚ ᱠᱮᱫᱮᱭᱟ ᱚᱲᱟᱜ ᱛᱮ᱾ ᱦᱮᱸ᱾ ᱟᱨ ᱚᱲᱟᱜ ᱨᱮ ᱟᱹᱜᱩ ᱠᱟᱛᱮ ᱠᱚ ᱯᱩᱪᱷᱛᱟᱪ ᱠᱮᱫᱮᱭᱟ᱾ ᱦᱮᱸ᱾ ᱟᱨ ᱩᱱᱤ ᱠᱩᱲᱤ ᱜᱤᱫᱽᱨᱟᱹ ᱠᱚ ᱯᱩᱪᱷᱛᱟᱪ ᱠᱮᱫᱮᱭᱟ᱾ ᱛᱚ ᱦᱚᱲ ᱠᱚ ᱤᱱᱫᱨᱤᱭᱮᱱᱟ᱾ ᱦᱮᱸ᱾ ᱴᱷᱤᱠ᱾ ᱟᱨ ᱤᱱᱫᱨᱤᱭᱮᱱ ᱠᱟᱨᱚᱱ ᱛᱮ ᱦᱚᱲ ᱫᱚ ᱮᱱᱛᱮ ᱫᱟᱞ ᱠᱮᱫᱮᱭᱟ ᱠᱚ ᱵᱟᱹᱲᱦᱤᱭᱟᱹ ᱛᱮ᱾ ᱚᱱᱠᱟ ᱜᱮ ᱦᱟᱨᱠᱟᱛ ᱠᱟᱜ ᱛᱟᱦᱮᱱ ᱛᱮ, ᱚᱱᱠᱟ ᱛᱮ ᱤᱱᱫᱨᱤ ᱵᱟᱠᱚ ᱥᱟᱦᱟᱣ ᱞᱮᱫ ᱛᱮ ᱦᱚᱲ ᱠᱟᱡᱟᱠ ᱠᱚ ᱫᱟᱞ ᱠᱮᱫᱮᱭᱟ᱾ ᱦᱮᱸ᱾ ᱛᱚ ᱫᱟᱞ ᱠᱮᱫᱮ ᱠᱷᱟᱡ ᱠᱚ ᱫᱟᱞ ᱫᱟᱞ ᱛᱮᱠᱚ ᱫᱟᱞ ᱞᱤᱴᱤᱡ ᱞᱤᱴᱤᱡ ᱠᱮᱫᱮ᱾ ᱦᱮᱸ᱾ ᱟᱨ ᱫᱟᱞ ᱞᱤᱴᱤᱡ ᱞᱤᱴᱤᱡ ᱠᱮᱫᱮ ᱠᱷᱟᱡ ᱠᱚ ᱛᱟᱭᱚᱢ ᱛᱮ ᱛᱷᱟᱱᱟ ᱵᱟᱞᱟ ᱠᱚ ᱯᱷᱳᱱ ᱟᱠᱚᱣᱟ᱾ ᱦᱮᱸ᱾ ᱟᱨ ᱛᱷᱟᱱᱟ ᱵᱟᱞᱟ ᱯᱷᱳᱱ ᱠᱟᱛᱮ ᱚᱱᱛᱮ ᱠᱚ ᱤᱫᱤ ᱠᱮᱫᱮᱭᱟ, ᱤᱫᱤ ᱠᱟᱛᱮ ᱦᱚᱥᱯᱤᱴᱟᱞ ᱠᱚ ᱤᱫᱤ ᱠᱮᱫᱮᱭᱟ, ᱟᱫᱚ ᱦᱚᱥᱯᱤᱴᱟᱞ ᱨᱮᱜᱮ ᱩᱱᱤ ᱫᱚᱭ ᱵᱟᱹᱲᱤᱡ ᱮᱱᱟᱭ᱾ ᱟᱪᱪᱷᱟ, ᱩᱱᱤ ᱵᱟᱹᱲᱤᱡ ᱮᱱ, ᱩᱱᱤᱭᱟᱜ ᱧᱩᱛᱩᱢ ᱪᱮᱫ ᱛᱟᱦᱮᱸ ᱞᱮᱱᱟ? ᱩᱱᱤᱭᱟᱜ ᱧᱩᱛᱩᱢ ᱫᱚ ᱠᱟᱱᱟ ᱨᱤᱧᱪᱩ ᱥᱚᱨᱮᱱ᱾ ᱨᱤᱧᱪᱩ ᱥᱚᱨᱮᱱ᱾ ᱟᱹᱛᱩ ᱚᱲᱟᱜ ᱛᱟᱭ ᱫᱚ ᱚᱠᱟᱨᱮ? ᱠᱩᱞᱦᱩᱣᱟᱹ, ᱠᱩᱞᱦᱩᱣᱟᱹ᱾ ᱠᱩᱞᱦᱩᱣᱟᱹ᱾ ᱟᱨ ᱩᱱᱤ ᱠᱩᱲᱤ ᱫᱚ ᱚᱠᱟᱨᱮᱱ ᱛᱟᱦᱮᱸ ᱞᱮᱱᱟᱭ? ᱠᱩᱲᱤ ᱦᱚᱸ ᱚᱸᱰᱮᱱᱤᱡ ᱜᱮ ᱛᱟᱦᱮᱸ ᱠᱟᱱᱟ᱾ ᱯᱟᱹᱛᱭᱟᱹᱣ ᱨᱮᱜᱮ ᱵᱩᱜᱤ, ᱯᱟᱹᱛᱭᱟᱹᱣ ᱨᱮᱜᱮ ᱵᱟᱹᱲᱤᱡ᱾ ᱯᱟᱹᱛᱭᱟᱹᱣ ᱪᱮᱛᱟᱱ ᱜᱮ ᱴᱮᱦᱟᱸᱰ ᱢᱮᱱᱟᱜᱼᱟ ᱫᱷᱚᱨᱚᱢ ᱠᱚᱨᱚᱢ, ᱪᱟᱦᱮ ᱱᱟᱯᱟᱭ ᱯᱟᱹᱛᱭᱟᱹᱣ ᱦᱩᱭᱩᱜ, ᱪᱟᱦᱮ ᱟᱸᱫᱷᱟ ᱯᱟᱹᱛᱭᱟᱹᱣ ᱦᱩᱭᱩᱜ᱾ ᱢᱤᱫ ᱫᱷᱟᱣ ᱢᱚᱱᱮᱨᱮ ᱡᱟᱦᱟᱸ ᱯᱟᱹᱛᱭᱟᱹᱣ ᱵᱟᱥᱟᱜᱼᱟ, ᱚᱸᱰᱮ ᱡᱟᱹᱛᱤ, ᱥᱟᱶᱛᱟ, ᱫᱷᱚᱨᱚᱢ ᱠᱚᱨᱚᱢ, ᱵᱚᱸᱜᱟ ᱵᱩᱨᱩ ᱠᱷᱚᱱ ᱢᱚᱱᱮ ᱚᱦᱚᱢ ᱥᱟᱦᱟ ᱠᱮᱭᱟ ᱮᱴᱟᱜ ᱯᱟᱹᱛᱭᱟᱹᱣ ᱨᱮ᱾ ᱚᱱᱠᱟᱱ ᱯᱟᱹᱛᱭᱟᱹᱣ ᱞᱮᱠᱟᱱᱟᱜ ᱜᱷᱚᱴᱚᱱᱟ ᱨᱮᱭᱟᱜ ᱠᱟᱛᱷᱟ ᱜᱮᱠᱚ ᱞᱟᱹᱭ ᱥᱚᱫᱚᱨ ᱠᱮᱫᱟ ᱟᱥᱟᱢ ᱯᱚᱱᱚᱛ ᱠᱳᱠᱲᱟᱡᱷᱟᱲ ᱡᱮᱞᱟ ᱨᱮᱭᱟᱜ ᱥᱟᱞᱵᱟᱲᱤ ᱨᱮᱱ ᱟᱛᱳ ᱦᱚᱲ᱾ ᱵᱟᱝ ᱨᱮᱦᱚᱸ 20 ᱠᱷᱚᱱᱟᱜ ᱰᱷᱮᱨ ᱟᱛᱳ ᱦᱚᱲ ᱥᱮᱨᱢᱟ ᱠᱮ ᱥᱮᱨᱢᱟ ᱫᱩᱨᱜᱟᱹ ᱯᱩᱡᱟᱹ ᱠᱚ ᱥᱟᱯᱲᱟᱣ ᱟᱹᱜᱩᱭᱮᱫᱟ᱾ ᱵᱟᱝᱢᱟ ᱠᱟᱛᱷᱟᱡ 2014 ᱥᱟᱞᱮ ᱨᱮ ᱥᱟᱱᱛᱟᱲ ᱪᱮᱛᱟᱱ ᱜᱩᱞᱤ ᱵᱟᱹᱨᱩᱫ ᱟᱛᱮ ᱡᱮᱞᱮᱠᱟ ᱥᱟᱥᱮᱛ ᱱᱟᱦᱟᱪᱟᱨ ᱪᱟᱞᱟᱣ ᱞᱮᱱᱟ, ᱥᱟᱨᱟ ᱜᱷᱟᱹᱲᱤ ᱡᱤᱣᱤ ᱪᱟᱞᱟᱜ ᱢᱟᱭᱟᱝ ᱞᱟᱹᱜᱤᱫ ᱨᱮᱭᱟᱜ ᱵᱚᱛᱚᱨ ᱜᱩᱨᱞᱟᱹᱣ ᱵᱟᱲᱟᱭ ᱠᱟᱱ ᱛᱟᱦᱮᱱᱟ᱾ ᱫᱩᱨᱜᱟᱹ ᱯᱩᱡᱟᱹ ᱛᱟᱭᱚᱢ ᱟᱠᱚ ᱪᱮᱛᱟᱱ ᱚᱱᱠᱟᱱ ᱵᱮᱵᱟᱹᱲᱤᱡ ᱜᱷᱚᱴᱚᱱᱟ ᱫᱚ ᱵᱟᱝ ᱦᱩᱭ ᱟᱠᱟᱱᱟ᱾ ᱫᱩᱨᱜᱟᱹ ᱵᱚᱸᱜᱟ ᱜᱮ ᱟᱠᱚᱨᱮᱱ ᱡᱤᱣᱤ ᱵᱟᱧᱪᱟᱣᱤᱡ ᱫᱚ, ᱚᱱᱟᱜᱮ ᱟᱠᱚᱣᱟᱜ ᱯᱟᱹᱛᱭᱟᱹᱣ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱟᱦᱩ ᱢᱩᱨᱢᱩᱣᱟᱜ ᱨᱤᱯᱳᱨᱴ ᱵᱚᱱ ᱧᱮᱞ ᱞᱮᱜᱮ᱾ ᱛᱮᱦᱮᱧ ᱟᱵᱚ ᱞᱩᱝᱥᱩᱝ ᱩᱛᱛᱚᱨ ᱥᱟᱠᱷᱟ ᱥᱟᱞᱵᱟᱲᱤ ᱛᱮᱦᱮᱧ ᱫᱮᱵᱤ ᱫᱩᱨᱜᱟᱹ ᱴᱟᱺᱰᱤ ᱨᱮ ᱛᱮᱦᱮᱧ ᱤᱧᱟᱹᱜ ᱧᱩᱛᱩᱢ ᱩᱯᱨᱩᱢ ᱤᱧ ᱢᱟᱲᱟᱝ ᱨᱮᱧ ᱮᱢᱚᱜ ᱠᱟᱱᱟ᱾ ᱛᱚ ᱤᱧ ᱵᱟᱫᱚᱞ ᱥᱚᱨᱮᱱ, ᱤᱧ ᱱᱚᱣᱟ ᱫᱮᱵᱤ ᱫᱩᱨᱜᱟᱹ ᱨᱮᱱ ᱢᱤᱢᱤᱫ ᱢᱩᱠᱷᱤᱭᱟᱹ ᱫᱮᱵᱤ ᱠᱟᱹᱱᱟᱹᱧ᱾ ᱛᱚ ᱛᱮᱦᱮᱧ ᱚᱠᱟᱴᱟᱜ ᱟᱞᱮ ᱛᱮᱦᱮᱧ ᱱᱚᱜᱼᱚᱭ ᱫᱮᱵᱤ ᱫᱩᱨᱜᱟᱹ ᱟᱵᱚ ᱵᱚ ᱥᱮᱵᱟᱭᱮᱫ ᱠᱟᱱ, ᱛᱚ ᱱᱚᱣᱟ ᱜᱮ ᱵᱤᱥᱮᱥ ᱟᱞᱮ ᱥᱮᱫ ᱠᱷᱚᱱ, ᱢᱟᱱᱮ ᱚᱠᱟ ᱫᱚ 2014 ᱨᱮ ᱟᱹᱰᱤ ᱫᱩᱨᱜᱷᱚᱴᱚᱱᱟ ᱪᱟᱞᱟᱣ ᱞᱮᱱᱟ, ᱟᱨ ᱚᱱᱟ ᱫᱩᱨᱜᱷᱚᱴᱚᱱᱟ ᱠᱷᱟᱹᱛᱤᱨ ᱛᱮ ᱟᱞᱮ ᱟᱹᱰᱤ ᱦᱤᱨᱤᱡ ᱯᱟᱹᱥᱤᱨ ᱞᱮ ᱛᱟᱦᱮᱸ ᱠᱟᱱᱟ᱾ ᱟᱨ ᱚᱱᱟ ᱠᱚ ᱪᱮᱫ ᱞᱮᱠᱟᱛᱮ ᱟᱞᱮ ᱵᱟᱧᱪᱟᱣ ᱟᱞᱮ, ᱚᱱᱟ ᱟᱞᱮ ᱢᱤᱫ ᱵᱟᱨ ᱜᱚᱜᱚ ᱠᱚ ᱵᱟᱵᱟ ᱠᱚ ᱡᱚᱛᱚ ᱵᱩᱫᱽᱫᱷᱤᱡᱤᱵᱤ ᱠᱚ ᱦᱟᱛᱟᱣ ᱠᱟᱛᱮ, ᱛᱚ ᱛᱮᱦᱮᱧ ᱟᱞᱮ ᱱᱩᱠᱩ ᱠᱚ ᱜᱚᱜᱚ ᱛᱟᱠᱚ ᱠᱚ ᱟᱹᱜᱩ ᱟᱠᱟᱫ ᱠᱚ ᱫᱮᱵᱤ ᱫᱩᱨᱜᱟᱹ᱾ ᱛᱚ ᱛᱮᱦᱮᱧ ᱱᱩᱠᱩ ᱟᱞᱮ ᱱᱚᱰᱮ ᱫᱩᱲᱩᱵ ᱠᱮᱫ ᱠᱚᱣᱟᱞᱮ ᱟᱨ ᱩᱱᱤ ᱴᱷᱮᱱ ᱟᱞᱮ ᱞᱮ ᱟᱨᱚᱡᱽ ᱮᱱᱟ᱾ ᱛᱚ ᱜᱚᱜᱚ ᱢᱟ ᱟᱞᱮ ᱱᱤᱭᱟᱹ ᱠᱷᱚᱱ ᱥᱟᱦᱟ ᱞᱮᱢ, ᱵᱟᱧᱪᱟᱣ ᱞᱮᱢ, ᱟᱨ ᱡᱮᱢᱚᱱ ᱱᱤᱭᱟᱹ ᱠᱷᱚᱱ ᱟᱢᱮᱢ ᱥᱟᱦᱟ ᱞᱮᱠᱷᱟᱡ ᱡᱟᱭᱡᱩᱜᱽ ᱡᱤᱱᱫᱟᱜᱤ ᱦᱟᱹᱵᱤᱡ ᱟᱢ ᱵᱟᱞᱮ ᱟᱲᱟᱜ ᱢᱮᱭᱟ, ᱟᱨ ᱟᱢ ᱜᱮᱞᱮ ᱥᱮᱵᱟ ᱥᱮᱵᱚᱠ ᱢᱟ, ᱟᱨ ᱡᱮᱢᱚᱱ ᱢᱚᱡᱽ ᱟᱨ ᱥᱟᱱᱛᱤ ᱛᱮᱢ ᱫᱚᱦᱚ ᱞᱮᱭᱟ᱾ ᱛᱚ ᱚᱱᱟ ᱞᱮᱠᱟᱛᱮ ᱟᱞᱮ ᱛᱮᱦᱮᱧ ᱚᱱᱟ ᱠᱚ ᱡᱚᱛᱚ ᱜᱩᱞᱤ ᱵᱟᱹᱨᱩᱡ ᱡᱚᱛᱚᱭ ᱥᱟᱦᱟᱲ ᱠᱮᱫ ᱛᱟᱞᱮ ᱛᱮ ᱛᱮᱦᱮᱧ ᱟᱞᱮᱭᱟᱜ ᱵᱤᱥᱥᱟᱹᱥ ᱡᱟᱭᱡᱩᱜᱽ ᱛᱟᱦᱮᱸᱭᱮᱱ ᱛᱟᱞᱮ ᱛᱮ ᱛᱮᱦᱮᱧ ᱱᱚᱣᱟ ᱞᱩᱢᱥᱩᱢ ᱥᱟᱞᱵᱟᱲᱤ ᱩᱛᱛᱚᱨ ᱥᱟᱠᱷᱟ ᱫᱮᱵᱤ ᱫᱩᱨᱜᱟᱹ ᱛᱮᱦᱮᱧ ᱞᱮ ᱪᱟᱞᱟᱣ ᱵᱟᱱᱟᱣ ᱟᱹᱜᱩᱭᱮᱫ ᱠᱟᱱ 2015 ᱠᱷᱚᱱ ᱦᱩᱭ ᱟᱠᱟᱱ ᱛᱟᱞᱮᱭᱟ ᱟᱨ ᱛᱮᱦᱮᱧ ᱦᱟᱹᱵᱤᱡ ᱛᱮ ᱢᱚᱡᱽ ᱜᱮ ᱪᱟᱞᱟᱣ ᱟᱠᱟᱱ ᱛᱟᱞᱮᱭᱟ᱾ ᱟᱨ ᱚᱱᱟᱛᱮ ᱤᱧᱤᱧ ᱢᱮᱱᱮᱫ ᱠᱟᱱᱟ, ᱛᱮᱦᱮᱧ ᱟᱵᱚ ᱱᱚᱣᱟ ᱫᱮᱵᱤ ᱠᱚᱠᱚ ᱚᱠᱟᱴᱟᱜ ᱮ ᱯᱩᱡᱟᱹᱜ ᱠᱟᱱ ᱫᱚ ᱟᱹᱰᱤ ᱯᱟᱹᱦᱤᱞ ᱠᱷᱚᱱ, ᱢᱟᱱᱮ ᱟᱵᱚᱣᱟᱜ ᱤᱛᱤᱦᱟᱥ ᱨᱮ ᱢᱮᱱᱟᱜ ᱞᱮᱠᱟᱛᱮ, ᱢᱮᱱᱠᱷᱟᱱ ᱛᱮᱦᱮᱧ ᱟᱵᱚ ᱵᱟᱵᱚ ᱢᱮᱱ ᱫᱟᱲᱮᱭᱟᱜᱼᱟ ᱵᱚᱞᱮ ᱛᱮᱦᱮᱧ ᱢᱚᱛᱨᱚ ᱵᱚ ᱯᱩᱡᱟᱹᱜ ᱠᱟᱱᱟ ᱟᱨ ᱛᱮᱦᱮᱧ ᱫᱚ ᱟᱵᱚᱣᱟᱜ ᱫᱮᱵᱤ ᱫᱚ ᱵᱟᱝ ᱠᱟᱱᱟ, ᱚᱠᱚᱭ ᱦᱚᱸ ᱵᱟᱠᱚ ᱢᱮᱱ ᱫᱟᱲᱮᱭᱟᱜᱼᱟ᱾ ᱱᱚᱣᱟ ᱨᱮᱱᱟᱜ ᱤᱧ ᱛᱷᱚᱲᱟ ᱜᱟᱱᱤᱧ ᱵᱟᱰᱟᱭᱟ᱾ ᱛᱚ ᱛᱮᱦᱮᱧ ᱫᱩᱨᱜᱟᱹ ᱫᱚ ᱟᱵᱚᱨᱮᱱ ᱚᱠᱚᱭᱴᱟᱜ ᱫᱮᱵᱤ ᱦᱩᱭᱩᱜ ᱠᱟᱱ, ᱛᱚ ᱩᱱᱤ ᱫᱚ ᱟᱵᱚᱨᱮᱱ ᱜᱚᱜᱚᱭ ᱵᱮᱱᱟᱣ ᱞᱮᱫ ᱛᱟᱦᱮᱸ ᱠᱟᱱᱟ᱾ ᱛᱚ ᱚᱱᱮ ᱚᱱᱟᱛᱮ ᱛᱮᱦᱮᱧ ᱫᱮᱵᱤ ᱫᱩᱨᱜᱟᱹ ᱫᱚ ᱦᱩᱭ ᱠᱟᱱᱟᱭ᱾ ᱮᱱᱛᱮ ᱫᱩᱨᱜᱟᱹ ᱫᱚ ᱟᱵᱚᱨᱮᱱ ᱢᱟᱲᱟᱝ ᱩᱛᱟᱹᱨᱤᱡ ᱢᱟᱨᱟᱝ ᱦᱚᱲ ᱠᱟᱱ ᱛᱟᱵᱚᱱᱟᱭ᱾ ᱟᱨ ᱚᱱᱟ ᱞᱮᱠᱟᱛᱮ ᱟᱵᱚ ᱯᱟᱹᱦᱤᱞ ᱠᱷᱚᱱᱟᱜ ᱩᱱᱠᱩ ᱵᱟᱠᱚ ᱫᱟᱲᱮᱜ ᱠᱟᱱ ᱠᱷᱟᱹᱛᱤᱨ ᱛᱮ ᱛᱚᱵᱮ ᱱᱩᱭ ᱟᱵᱚᱨᱮᱱ ᱫᱩᱨᱜᱟᱹ ᱵᱟᱵᱟ ᱫᱚ ᱩᱱᱤ ᱫᱚ ᱟᱠᱚ ᱠᱚ ᱥᱟᱭᱤᱰ ᱠᱟᱛᱮ ᱟᱠᱚ ᱠᱚ ᱢᱤᱫ ᱵᱟᱨ ᱠᱚ ᱚᱛᱛᱟᱪᱟᱨ ᱠᱮᱫᱮᱭᱟ᱾ ᱟᱨ ᱚᱱᱮ ᱚᱱᱠᱟ ᱛᱮᱜᱮ ᱛᱮᱦᱮᱧ ᱟᱵᱚᱨᱮᱱ ᱫᱮᱵᱤ ᱜᱚᱜᱚ ᱫᱚ ᱩᱱᱤ ᱥᱚᱸᱜᱮ ᱛᱮ ᱥᱮᱞᱮᱫ ᱮᱱᱟ᱾ ᱮᱱᱛᱮ ᱪᱮᱫᱟᱜ ᱛᱮᱦᱮᱧ ᱦᱮᱸ, ᱯᱟᱹᱛᱭᱟᱹᱣ ᱨᱮᱜᱮ ᱥᱟᱱᱛᱟᱲ ᱫᱚᱠᱚ ᱵᱩᱞ ᱟᱠᱟᱱᱟ᱾ ᱚᱱᱟ ᱯᱟᱹᱛᱭᱟᱹᱣ ᱫᱚ ᱵᱚᱛᱚᱨ ᱛᱮᱦᱚᱸ ᱦᱩᱭ ᱫᱟᱲᱮᱭᱟᱜᱼᱟ ᱟᱨ ᱵᱷᱚᱠᱛᱤ ᱛᱮᱦᱚᱸ ᱦᱩᱭ ᱫᱟᱲᱮᱭᱟᱜᱼᱟ᱾ ᱱᱚᱝᱠᱟ ᱜᱮ ᱟᱭᱢᱟ ᱪᱤᱛᱟᱹᱨ ᱡᱷᱟᱞᱠᱟᱜ ᱠᱟᱱᱟ ᱥᱟᱶᱛᱟ ᱟᱹᱨᱥᱤ ᱨᱮ᱾ ᱫᱩᱨᱜᱟᱹ ᱯᱩᱡᱟᱹ ᱚᱠᱛᱮ ᱵᱚᱸᱜᱟ ᱛᱷᱟᱱ ᱨᱮ ᱫᱟᱸᱥᱟᱭ ᱮᱱᱮᱡ ᱫᱚ ᱚᱠᱟ ᱞᱮᱠᱟᱱ ᱯᱟᱹᱛᱭᱟᱹᱣ ᱠᱟᱱᱟ, ᱵᱟᱝ ᱵᱩᱡᱷᱟᱹᱣ ᱞᱮᱱᱟ᱾ प्रतिमा निकाले। ᱱᱚᱣᱟ ᱫᱚ ᱟᱨᱦᱚᱸ ᱞᱩᱜᱩᱵᱩᱨᱩ ᱫᱷᱚᱨᱚᱢᱜᱟᱲ ᱡᱟᱯᱟᱜ ᱫᱷᱚᱨᱚᱢᱯᱩᱨ ᱟᱛᱳ ᱨᱮᱱ ᱥᱚᱢᱟᱡᱽ ᱥᱩᱥᱟᱹᱨᱤᱭᱟᱹ ᱠᱚᱣᱟᱜ ᱪᱮᱞᱟ ᱮᱱᱮᱡ᱾ ᱠᱟᱛᱷᱟ ᱨᱮ ᱢᱮᱱᱟᱜᱼᱟ, "ᱫᱮᱥ ᱜᱩᱱᱮ ᱵᱮᱥ, ᱨᱟᱡᱟ ᱜᱩᱱᱮ ᱯᱨᱚᱡᱟ᱾" ᱯᱟᱞᱮᱱ ᱥᱟᱱᱛᱟᱲ ᱥᱟᱶᱛᱟ ᱨᱮ ᱱᱚᱝᱠᱟᱱᱟᱜ ᱪᱚᱞ ᱢᱮᱱᱟᱜ ᱜᱮᱪᱚᱝ? ᱚᱱᱟ ᱦᱚᱸ ᱠᱷᱚᱸᱫᱽᱨᱚᱸᱫᱽ ᱞᱟᱹᱠᱛᱤ ᱢᱮᱱᱟᱜ ᱟᱠᱟᱫᱟ᱾ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾